3 ᱢᱟᱥ 20 ᱫᱤᱱ ᱨᱮ ᱩᱞᱴᱟᱹᱣ ᱠᱟᱱᱟᱭ᱾ ᱵᱟᱹᱵᱩ ᱵᱚᱱ ᱩᱞᱴᱟᱹᱣ ᱧᱚᱜ ᱦᱚᱪᱚᱭᱟ ᱱᱤᱛᱚᱜ᱾ ᱱᱚᱛᱮ, ᱱᱚᱛᱮ᱾ ᱟᱵᱚᱨᱮᱱ ᱥᱟᱵᱥᱠᱨᱟᱭᱵᱟᱨ ᱦᱟᱸᱜ ᱠᱤᱱ ᱦᱮᱡ ᱥᱮᱴᱮᱨ ᱟᱠᱟᱱᱟ ᱚᱲᱟᱜ ᱛᱮ, ᱟᱨ ᱵᱚᱞ ᱮᱱᱮᱡ ᱠᱚ ᱯᱟᱞᱮᱫ ᱠᱤᱱ ᱧᱮᱞ ᱛᱟᱨᱟ ᱠᱮᱜᱼᱟ᱾ ᱧᱮᱞ ᱛᱟᱨᱟ ᱠᱮᱜᱼᱟ ᱪᱮ ᱵᱤᱱ ᱵᱟᱝ ᱵᱚᱞ ᱮᱱᱮᱡ ᱠᱚ? ᱦᱚᱸ, ᱧᱮᱞ ᱛᱚᱨᱟ ᱠᱮᱜᱼᱟ ᱞᱤᱧ᱾ ᱟᱨ ᱟᱹᱛᱩ ᱫᱤᱥᱚᱢ ᱠᱚ ᱱᱟᱦᱟᱜ ᱞᱟᱹᱭ ᱧᱚᱜ ᱠᱚᱵᱤᱱ, ᱟᱹᱵᱤᱱᱟᱜ ᱧᱩᱛᱩᱢ ᱠᱚ ᱞᱟᱹᱭ ᱧᱚᱜ ᱠᱚᱵᱤᱱ᱾ ᱟᱹᱞᱤᱧᱟᱜ ᱟᱹᱛᱩ ᱫᱤᱥᱚᱢ ᱫᱚ ᱦᱩᱭᱩᱜ ᱠᱟᱱᱟ ᱵᱟᱸᱠᱵᱚᱲ ᱢᱚᱫᱷᱩᱯᱩᱨ, ᱱᱚᱣᱟ ᱫᱚ ᱱᱟᱦᱟᱜ ᱵᱤᱥᱩᱭ ᱵᱞᱚᱠ ᱨᱮ ᱞᱳᱦᱟᱠᱟᱱᱤ ᱯᱚᱧᱪᱟᱭᱮᱛ ᱛᱟᱞᱮ ᱫᱚ᱾ ᱟᱪᱪᱷᱟ᱾ ᱦᱳᱭ᱾ ᱵᱚᱞ ᱮᱱᱮᱡ ᱠᱚ ᱪᱮᱫ ᱞᱮᱠᱟ ᱵᱤᱱ ᱵᱩᱡᱷᱟᱹᱣ ᱠᱮᱜᱼᱟ? ᱟᱹᱞᱤᱧ ᱦᱤᱥᱟᱹᱵ ᱛᱮᱫᱚ ᱟᱹᱰᱤ ᱵᱷᱟᱹᱜᱤ ᱞᱤᱧ ᱵᱩᱡᱷᱟᱹᱣ ᱠᱮᱜᱼᱟ, ᱦᱮᱸ ᱞᱟᱝ᱾ ᱦᱳᱭ, ᱦᱳᱭ᱾ ᱦᱳᱭ, ᱛᱮᱦᱮᱧ ᱡᱮᱦᱮᱛᱩ ᱢᱟᱱᱮ 40 ᱯᱞᱟᱥ ᱢᱟᱱᱮ ᱴᱩᱨᱱᱟᱢᱮᱱᱴ ᱛᱟᱦᱮᱸ ᱠᱟᱱᱟ᱾ ᱦᱳᱭ᱾ ᱚᱱᱟ ᱦᱤᱥᱟᱹᱵ ᱛᱮ ᱢᱟᱱᱮ ᱟᱹᱰᱤ ᱵᱷᱟᱹᱜᱤ ᱞᱤᱧ ᱵᱩᱡᱷᱟᱹᱣ ᱠᱮᱜᱼᱟ᱾ ᱛᱮᱦᱮᱧ ᱫᱚ ᱱᱟᱦᱟᱜ 40 ᱯᱞᱟᱥ ᱟᱜ ᱪᱟᱹᱞᱩ ᱟᱠᱟᱱ ᱫᱚ᱾ ᱛᱮᱦᱮᱧ ᱫᱚ 40 ᱯᱞᱟᱥ ᱴᱩᱨᱱᱟᱢᱮᱱᱴ ᱪᱟᱹᱞᱩ ᱟᱠᱟᱱᱟ᱾ ᱪᱮᱫ ᱞᱮᱠᱟ ᱨᱮᱱᱟᱜ ᱱᱚᱰᱮ ᱫᱚ ᱯᱟᱛᱟ ᱫᱚᱵᱤᱱ ᱧᱟᱢ ᱠᱮᱜᱼᱟ? ᱱᱟᱥᱮᱱᱟᱜ᱾ ᱚᱱᱠᱟ ᱫᱚ ᱱᱟᱦᱟᱜ ᱯᱟᱛᱟ ᱫᱚᱞᱤᱧ ᱧᱟᱢ ᱠᱮᱜᱼᱟ ᱱᱩᱠᱤᱱ ᱰᱤᱥᱮᱢᱵᱚᱨ ᱵᱟᱝᱢᱟ ᱥᱤᱵᱚ ᱵᱟᱹᱵᱩ ᱛᱟᱹᱠᱤᱱ᱾ ᱟᱪᱪᱷᱟ᱾ ᱩᱱᱠᱤᱱ ᱟᱹᱞᱤᱧ ᱨᱮᱱ ᱡᱚᱴᱟᱣ ᱠᱟᱱᱟ ᱠᱤᱱ᱾ ᱦᱳᱭ, ᱦᱳᱭ᱾ ᱟᱫᱚ ᱩᱱᱠᱤᱱ ᱜᱮᱞᱤᱧ ᱢᱮᱛᱟ ᱠᱤᱱ ᱠᱟᱱᱟ, ᱟᱪᱪᱷᱟ, ᱟᱯᱮ ᱟᱹᱛᱩ ᱨᱮ ᱢᱟᱱᱮ ᱱᱩᱭ ᱢᱩᱱᱟ ᱢᱟᱨᱰᱤ ᱢᱤᱫᱴᱟᱝ ᱵᱷᱞᱚᱜᱟᱨ, ᱩᱱᱤ ᱴᱚᱞᱟ ᱫᱚ ᱚᱠᱟ ᱠᱟᱱᱟ? ᱦᱳᱭ᱾ ᱟᱫᱚ ᱩᱱᱤ ᱥᱟᱞᱟᱜ ᱜᱮ ᱟᱹᱞᱤᱧ ᱫᱮᱠᱷᱟ ᱥᱟᱠᱷᱭᱟᱛ ᱞᱮᱠᱟᱞᱤᱧ ᱦᱮᱡ ᱟᱠᱟᱱᱟ᱾ ᱦᱳᱭ, ᱩᱱᱟᱹᱜ ᱡᱷᱟᱹᱞ ᱠᱷᱚᱱ ᱵᱤᱱ ᱦᱮᱡ ᱟᱠᱟᱱᱟ᱾ ᱟᱨ ᱟᱹᱛᱩ ᱟᱨ ᱫᱷᱟᱣ ᱞᱟᱹᱭ ᱧᱚᱜ ᱠᱚᱵᱤᱱ, ᱚᱱᱛᱮᱱᱟᱜ ᱪᱮᱫ ᱠᱚ ᱯᱷᱮᱢᱚᱥ ᱟᱯᱮ ᱥᱮᱫ ᱨᱮᱱᱟᱝ? ᱟᱞᱮᱭᱟᱜ ᱯᱷᱮᱢᱚᱥ ᱫᱚ ᱦᱩᱭᱩᱜ ᱠᱟᱱᱟ ᱵᱟᱸᱠᱵᱚᱲ ᱢᱚᱫᱷᱩᱯᱩᱨ ᱢᱮᱱ ᱞᱮᱠᱷᱟᱱ ᱫᱚ ᱟᱞᱮ ᱚᱱᱟ ᱜᱚᱢᱦᱟ ᱫᱚᱥᱟᱨ ᱡᱟᱦᱟᱱᱟᱜ ᱰᱮᱢ ᱧᱮᱞ ᱠᱚ ᱰᱮᱢ ᱧᱮᱞ, ᱵᱟᱥ᱾ ᱚᱱᱟ ᱜᱮ ᱦᱟᱸᱜ ᱟᱞᱮᱭᱟᱜ ᱯᱷᱮᱢᱚᱥ ᱫᱚ ᱦᱮᱞᱟ᱾ ᱡᱟᱱᱩᱣᱟᱨᱤ ᱢᱟᱱᱮ 19 ᱛᱟᱹᱨᱤᱠᱷ ᱦᱩᱭᱩᱜ ᱠᱟᱱᱟ ᱵᱟᱝᱠᱤ ᱱᱟᱦᱟᱜ ᱮᱱᱩᱣᱟᱞ ᱥᱯᱳᱨᱴᱥ ᱢᱮᱱᱟᱜᱼᱟ, ᱚᱱᱟ ᱥᱟᱶᱛᱮ ᱡᱟᱛᱨᱟ ᱯᱨᱳᱜᱨᱟᱢ ᱠᱚᱦᱚᱸ ᱢᱮᱱᱟᱜ ᱜᱮᱭᱟ᱾ ᱦᱳᱭ, ᱦᱳᱭ᱾ ᱵᱤᱡᱮᱛᱟᱲᱟ, ᱵᱟᱝᱠᱤ, ᱢᱚᱫᱷᱩᱯᱩᱨ, ᱟᱫᱚ ᱚᱱᱟ ᱥᱩᱨ ᱥᱩᱨ ᱜᱮ ᱢᱮᱱᱟᱜ ᱞᱮᱭᱟ᱾ ᱟᱪᱪᱷᱟ᱾ ᱦᱳᱭ᱾ ᱟᱨ ᱚᱱᱛᱮ ᱨᱮᱫᱚ ᱱᱤᱛᱚᱜ ᱯᱨᱟᱭᱤᱡᱽ ᱡᱚᱢ, ᱡᱤᱞ ᱡᱚᱢ ᱞᱮᱠᱟᱱᱟᱜ ᱠᱚ ᱦᱩᱭᱩᱜ ᱠᱟᱱᱟ ᱪᱮ ᱵᱟᱝ? ᱚᱱᱟ ᱦᱚᱸ ᱞᱟᱹᱭ ᱛᱚᱨᱟ ᱧᱚᱜ ᱠᱚᱵᱤᱱ ᱡᱩᱫᱤ ᱦᱩᱭᱩᱜ ᱠᱟᱱ ᱠᱷᱟᱱ᱾ ᱢᱟᱜ ᱢᱚᱬᱮ ᱢᱟᱨᱟᱝ ᱫᱚᱥᱚᱱ ᱢᱮᱱ ᱞᱮᱠᱷᱟᱱ ᱫᱚ ᱚᱱᱠᱟ ᱫᱚ ᱵᱟᱲᱟᱭ ᱧᱟᱢ ᱞᱮᱠᱟ ᱢᱟ ᱵᱟᱭ ᱵᱩᱡᱷᱟᱹᱜ ᱠᱟᱱᱟ᱾ ᱫᱩᱲᱤᱭᱟᱹ ᱚᱱᱟ ᱵᱤᱥᱩᱭ ᱟᱥᱯᱟᱥ ᱚᱱᱛᱮ ᱨᱮᱜᱮ ᱱᱟᱦᱟᱜ ᱜᱟᱯᱟ ᱥᱮᱫ ᱵᱟᱝ ᱫᱚ ᱢᱮᱱᱟᱜᱼᱟ᱾ ᱦᱳᱭ᱾ ᱚᱱᱟ ᱴᱷᱟᱹᱣᱠᱟᱹ ᱫᱚ ᱵᱟᱹᱞᱤᱧ ᱵᱟᱲᱟᱭᱟ ᱱᱟᱦᱟᱜ, ᱢᱟᱱᱮ ᱜᱟᱯᱟ ᱢᱮᱭᱟᱝ ᱥᱮᱫ ᱵᱟᱝ ᱫᱚ ᱢᱮᱱᱟᱜᱼᱟ᱾ ᱚᱱᱠᱟ ᱫᱚ ᱴᱷᱟᱹᱣᱠᱟᱹ ᱫᱚ ᱱᱟᱦᱟᱜ ᱵᱟᱹᱞᱤᱧ ᱵᱟᱲᱟᱭᱟ ᱟᱹᱞᱤᱧ ᱦᱚᱸ᱾ ᱦᱳᱭ, ᱦᱳᱭ᱾ ᱴᱷᱤᱠ ᱜᱮᱭᱟ ᱛᱚᱵᱮ, ᱱᱚᱜᱼᱚ ᱱᱚᱝᱠᱟ ᱫᱟᱫᱟ ᱛᱟᱹᱠᱤᱱ ᱦᱚᱸ ᱟᱹᱰᱤ ᱡᱷᱟᱹᱞ ᱠᱷᱚᱱ ᱱᱟᱦᱟᱜ ᱠᱤᱱ ᱦᱮᱡ ᱥᱮᱴᱮᱨ ᱟᱠᱟᱱᱟ ᱟᱨ ᱵᱚᱞ ᱮᱱᱮᱡ ᱜᱮ ᱱᱟᱦᱟᱜ ᱚᱱᱠᱟ ᱫᱚᱠᱤᱱ ᱵᱚᱞ ᱮᱱᱮᱡ ᱧᱮᱞ ᱜᱮ ᱱᱟᱦᱟᱜ ᱠᱤᱱ ᱦᱮᱡ ᱞᱮᱱᱟ᱾ ᱟᱫᱚ ᱡᱮᱦᱮᱛᱩ ᱟᱵᱚᱣᱟᱜ ᱵᱞᱚᱜ ᱠᱚᱠᱤᱱ ᱧᱮᱞ ᱵᱟᱲᱟᱭᱟ, ᱚᱱᱟ ᱤᱫᱤ ᱛᱮ ᱱᱟᱦᱟᱜ ᱟᱫᱚ ᱟᱵᱚ ᱥᱟᱞᱟᱜ ᱧᱟᱯᱟᱢᱚᱜ ᱠᱤᱱ ᱥᱮᱴᱮᱨ ᱞᱮᱱᱟ᱾ ᱟᱨ ᱟᱹᱞᱤᱧ ᱯᱟᱦᱴᱟ ᱥᱮᱫ ᱠᱷᱚᱱ ᱤᱱᱟᱹᱜᱮ ᱟᱹᱰᱤ ᱟᱹᱰᱤ ᱥᱟᱨᱦᱟᱣ ᱞᱤᱧ ᱪᱟᱞ ᱟᱹᱠᱤᱱᱟ᱾ ᱟᱨ ᱟᱨ ᱢᱟ ᱡᱚᱛᱚ ᱵᱚᱱ ᱵᱩᱜᱤ ᱵᱟᱲᱟ ᱜᱮ ᱚᱲᱟᱜ ᱠᱚᱨᱮ ᱦᱚᱸ? ᱦᱚᱸ, ᱵᱩᱜᱤ ᱵᱟᱲᱟ ᱜᱮ, ᱚᱱᱠᱟ ᱫᱚ ᱵᱩᱜᱤ ᱵᱟᱲᱟ ᱜᱮ᱾ ᱡᱟᱹᱨᱤ ᱴᱟᱺᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱮᱱᱟ᱾ ᱛᱮᱦᱮᱧ ᱫᱚ 40 ᱯᱞᱟᱥ ᱟᱜ ᱯᱷᱩᱴᱵᱚᱞ ᱜᱮᱢ ᱛᱟᱦᱮᱸ ᱞᱮᱱᱟ᱾ ᱟᱫᱚ ᱚᱱᱟ ᱵᱷᱤᱛᱤᱨ ᱠᱷᱚᱱ ᱫᱚ ᱱᱟᱦᱟᱜ ᱚᱠᱚᱭ ᱠᱤᱱ ᱤᱫᱤ ᱠᱮᱫ, ᱚᱱᱟ ᱧᱩᱛᱩᱢ ᱛᱮᱫ ᱵᱟᱵᱚᱱ ᱵᱟᱲᱟᱭ ᱞᱮᱫᱼᱟ᱾ ᱠᱮᱢᱮᱨᱟ ᱫᱚᱵᱚᱱ ᱠᱮᱢᱮᱨᱟ ᱵᱟᱲᱟ ᱠᱮᱫ ᱜᱮ, ᱧᱩᱛᱩᱢ ᱟᱵᱚ ᱦᱚᱨᱚᱵᱚᱨᱚ ᱫᱷᱟᱨᱟ ᱨᱮᱜᱮ ᱵᱚᱱ ᱛᱟᱦᱮᱸ ᱞᱮᱱᱟ, ᱚᱱᱟ ᱤᱫᱤ ᱛᱮ ᱧᱩᱛᱩᱢ ᱠᱚᱦᱚᱸ ᱵᱟᱵᱚᱱ ᱟᱸᱡᱚᱢ ᱴᱷᱤᱠᱟᱹ ᱞᱮᱫᱼᱟ᱾ ᱟᱨ ᱱᱚᱛᱮ ᱨᱮ ᱢᱮᱱᱟᱜ ᱠᱤᱱᱟ ᱟᱭᱳ ᱛᱟᱹᱠᱤᱱ᱾ ᱦᱟᱹᱱᱠᱩ, ᱦᱟᱹᱱᱠᱩ ᱴᱟᱴᱟ ᱦᱟᱛ ᱠᱚ ᱢᱮ᱾ ᱮ ᱵᱟᱹᱵᱩ, ᱢᱟ᱾ ᱱᱚᱛᱮ, ᱱᱚᱛᱮ ᱠᱚᱭᱚᱜ ᱢᱮ᱾ ᱪᱮᱬᱮ, ᱴᱟᱴᱟ᱾ ᱵᱟᱭ ᱵᱟᱭ, ᱴᱟᱴᱟ, ᱵᱟᱭ ᱵᱟᱭ᱾ ᱪᱮᱬᱮ, ᱧᱮᱞ ᱧᱟᱢ ᱠᱮᱜᱼᱟ᱾ ᱧᱮᱞ ᱧᱟᱢ ᱠᱮᱜᱼᱟᱢ? ᱨᱟᱹᱵᱩᱲ ᱟᱠᱟᱱᱟᱭ᱾ ᱨᱟᱹᱵᱩᱲ ᱟᱠᱟᱱᱟᱭ᱾ ᱪᱮᱬᱮ, ᱤᱫᱤ ᱠᱮᱜᱼᱟ᱾ ᱟᱨ ᱛᱤᱱᱟᱹᱜ ᱫᱤᱱ ᱦᱩᱭᱩᱜ ᱠᱟᱱᱟ? 3 ᱢᱟᱥ 20 ᱫᱤᱱ ᱨᱮ ᱩᱞᱴᱟᱹᱣ ᱟᱠᱟᱱᱟᱭ᱾ 3 ᱢᱟᱥ 20 ᱫᱤᱱ᱾ 3 ᱢᱟᱥ 20 ᱫᱤᱱ ᱱᱟᱦᱟᱜ ᱵᱟᱹᱵᱩᱭ ᱦᱩᱭᱱᱟ ᱟᱨ ᱞᱟᱹᱴᱩ ᱦᱩᱭ ᱟᱠᱟᱱᱟ᱾ ᱩᱞᱴᱟᱹᱣ ᱜᱚᱫ ᱱᱟᱭ᱾ ᱧᱮᱞ ᱧᱟᱢᱮᱜᱼᱟᱢ? ᱛᱤᱱᱟᱹᱜ ᱥᱚᱠᱛᱚᱭ ᱠᱚᱭᱚᱜᱮᱜᱼᱟ᱾ ᱩᱞ ᱫᱟᱜ ᱠᱚᱛᱟᱢ ᱡᱚᱨᱚᱜ ᱠᱟᱱᱟ᱾ ᱡᱚᱫᱚᱜ ᱢᱮ ᱱᱚᱰᱮ᱾ ᱱᱚᱰᱮ ᱡᱚᱫᱚᱜ ᱢᱮ ᱱᱚᱰᱮ᱾ ᱵᱟᱡᱟᱣ ᱠᱟᱱᱟᱭ ᱱᱚᱜᱼᱚ ᱱᱚᱰᱮ᱾ ᱠᱷᱟᱞ᱾ ᱜᱟᱹᱫᱩᱨᱚᱜ ᱠᱟᱱᱟᱭ᱾ ᱟᱨ ᱟᱭᱳ ᱦᱚᱸ ᱵᱟᱭ ᱪᱟᱞᱟᱣ, ᱵᱟᱹᱦᱩ ᱦᱚᱸ ᱵᱟᱭ ᱪᱟᱞᱟᱣ᱾ ᱱᱩᱠᱤᱱ ᱫᱚ ᱚᱲᱟᱜ ᱨᱮᱜᱮ ᱠᱤᱱ ᱛᱟᱦᱮᱸ ᱞᱮᱱᱟ᱾ ᱟᱵᱚ ᱜᱮ ᱱᱟᱦᱟᱜ ᱵᱚᱱ ᱪᱟᱞᱟᱣ ᱧᱚᱜ ᱞᱮᱱᱟ, ᱧᱮᱞ ᱟᱹᱜᱩ ᱵᱟᱲᱟ ᱧᱚᱜ ᱠᱮᱫ ᱠᱚᱣᱟ ᱵᱚᱱ᱾ ᱟᱨ ᱚᱱᱟ ᱫᱚ ᱱᱟᱦᱟᱜ ᱟᱞᱟᱜᱽ ᱛᱮ ᱵᱷᱤᱰᱤᱭᱳ ᱚᱱᱟ ᱫᱚ ᱵᱚᱱ ᱟᱯᱞᱳᱰᱮᱫᱼᱟ ᱱᱟᱦᱟᱜ, ᱚᱱᱟ ᱵᱚᱞ ᱮᱱᱮᱡ ᱠᱚᱨᱮᱱᱟᱜ ᱫᱚ᱾ ᱟᱨ ᱱᱚᱣᱟ ᱫᱚ ᱵᱞᱚᱜ ᱨᱮ᱾ ᱟᱨ ᱚᱱᱟ ᱫᱚ ᱱᱟᱦᱟᱜ ᱢᱟᱲᱟᱝ ᱛᱮᱵᱚᱱ ᱧᱮᱞ ᱠᱮᱜᱼᱟ, ᱡᱟᱦᱟᱸᱭ ᱠᱚᱵᱚᱱ ᱧᱮᱞ ᱜᱚᱫ ᱠᱮᱜᱼᱟ, ᱮᱱᱠᱷᱟᱱ ᱢᱟ ᱟᱹᱰᱤ ᱱᱟᱯᱟᱭ ᱠᱟᱛᱷᱟ ᱠᱟᱱᱟ᱾ ᱟᱨ ᱱᱤᱛᱚᱜ ᱫᱚ ᱚᱲᱟᱜ ᱥᱮᱫᱟᱜ ᱜᱮ ᱧᱮᱞ ᱵᱟᱲᱟ ᱧᱚᱜᱟᱵᱚᱱ᱾ ᱵᱟᱹᱦᱩ ᱛᱟᱠᱚ ᱠᱚᱢᱟ ᱵᱟᱠᱚ ᱪᱟᱞᱟᱣ ᱞᱮᱱᱟ, ᱟᱵᱚ ᱫᱚᱵᱚᱱ ᱧᱮᱞ ᱟᱹᱜᱩ ᱵᱟᱲᱟ ᱧᱚᱜ ᱠᱮᱜᱼᱟ᱾ ᱛᱮᱦᱮᱧᱟᱜ ᱥᱚᱵᱽᱡᱤ ᱞᱟᱹᱭ ᱧᱚᱜ ᱟᱠᱚ ᱢᱮ ᱛᱟᱞᱟᱝ᱾ ᱥᱩᱠᱨᱤ ᱡᱤᱞ᱾ ᱥᱩᱠᱨᱤ ᱡᱤᱞ? ᱥᱟᱹᱨᱤ ᱜᱮ? ᱟᱨ ᱯᱳᱞᱴᱨᱤ᱾ ᱦᱚᱸ, ᱵᱷᱤᱱᱟᱹ ᱵᱷᱤᱱᱟᱹ ᱜᱮ, ᱥᱩᱠᱨᱤ ᱟᱞᱟᱜᱽ ᱟᱨ ᱯᱳᱞᱴᱨᱤ ᱟᱞᱟᱜᱽ᱾ ᱟᱨ ᱟᱢ ᱫᱚ ᱵᱟᱹᱵᱩ ᱠᱚᱲᱟ? ᱦᱮᱸ? ᱮᱱᱟᱝ ᱮ ᱡᱟᱹᱯᱤᱫ ᱟᱠᱟᱫ ᱫᱚ᱾ ᱨᱟᱜ ᱠᱚᱫᱚ ᱵᱟᱭ ᱨᱟᱜᱟ ᱚᱱᱠᱟ ᱫᱚ᱾ ᱱᱚᱰᱮ ᱵᱟᱡᱟᱣ ᱧᱚᱜ ᱠᱟᱱᱟᱭ᱾ ᱚᱱᱮ ᱛᱟᱨᱟ ᱞᱮᱸᱜᱟ ᱯᱟᱥᱴᱟ ᱢᱮᱫ ᱥᱩᱨ ᱨᱮ ᱜᱟᱹᱫᱩᱨᱚᱜ ᱠᱟᱱ ᱫᱚᱭ᱾ ᱟᱨ ᱱᱤᱛᱚᱜ ᱡᱟᱦᱟᱸ ᱪᱟᱹᱞᱩ ᱞᱮᱱᱟ ᱩᱛᱩ, ᱱᱚᱜᱼᱚ ᱱᱚᱣᱟ ᱥᱩᱠᱨᱤ ᱡᱤᱞ ᱠᱟᱱᱟ᱾ ᱢᱟᱥᱮ ᱫᱮᱠᱷᱟᱣ ᱧᱚᱜ ᱟᱵᱚᱱ ᱢᱮ᱾ ᱥᱩᱠᱨᱤ ᱡᱤᱞ ᱫᱚ ᱵᱟᱝ ᱠᱟᱱᱟ᱾ ᱚᱱᱟ ᱪᱮᱫ ᱠᱟᱱᱟ? ᱯᱳᱞᱴᱨᱤ᱾ ᱚ, ᱥᱩᱠᱨᱤ ᱫᱚ ᱵᱟᱵᱚᱱ ᱟᱹᱜᱩ ᱟᱠᱟᱫᱼᱟ? ᱚᱱᱟ ᱫᱚ ᱤᱥᱤᱱ ᱟᱠᱟᱱᱟ᱾ ᱥᱩᱠᱨᱤ ᱤᱥᱤᱱ ᱮᱱᱟ, ᱥᱩᱠᱨᱤ ᱡᱤᱞ ᱫᱚ? ᱥᱩᱠᱨᱤ ᱡᱤᱞ ᱫᱚ ᱤᱥᱤᱱ ᱠᱮᱫᱼᱟ ᱠᱚ᱾ ᱱᱚᱣᱟ ᱫᱚ ᱯᱳᱞᱴᱨᱤ ᱠᱟᱱᱟ ᱛᱟᱦᱮᱸᱫ᱾ ᱟᱨ ᱱᱚᱰᱮ ᱢᱮᱱᱟᱜᱼᱟ ᱥᱩᱠᱨᱤ ᱡᱤᱞ᱾ ᱟᱨ ᱟᱵᱚ ᱫᱚ ᱱᱟᱦᱟᱜ ᱚᱱᱠᱟ ᱫᱚ ᱡᱚᱛᱚ ᱡᱤᱞ ᱜᱮᱵᱚᱱ ᱡᱚᱢᱮᱜᱼᱟ᱾ ᱵᱟᱭ ᱵᱚᱞᱚ ᱠᱚᱜᱼᱟ᱾ ᱵᱟᱹᱦᱩ ᱢᱮᱱᱟ ᱚᱸᱰᱮ ᱢᱮᱫ ᱴᱷᱮᱱ ᱚᱸᱰᱮ ᱵᱚᱞᱚ ᱠᱚᱜᱼᱟ ᱪᱮ ᱵᱟᱭ ᱵᱚᱞᱚ ᱠᱚᱜᱼᱟ ᱚᱸᱰᱮ ᱠᱷᱚᱱ᱾ ᱟᱹᱰᱤ ᱥᱚᱠᱛᱚᱭ ᱨᱟᱜ ᱠᱮᱫᱟ, ᱤᱧ ᱪᱤᱠᱟᱹᱭᱮᱱᱟ, ᱪᱤᱠᱟᱹᱭᱮᱱᱟ? ᱠᱟᱹᱢᱤ ᱢᱮᱱᱟᱜ ᱧᱚᱜᱼᱟ ᱱᱤᱛᱚᱜ ᱠᱟᱹᱡ ᱥᱮᱞᱯᱷᱤ ᱤᱫᱤ ᱨᱮᱱᱟᱜ᱾ ᱠᱤᱪᱷᱤ ᱠᱟᱹᱢᱤ ᱨᱮᱵᱚᱱ ᱞᱟᱜᱟᱣᱟ᱾ ᱟᱫᱚ ᱚᱱᱟ ᱦᱚᱸ ᱨᱤᱥᱮᱱᱴ ᱵᱟᱞᱟ ᱠᱚ ᱫᱚᱨᱠᱟᱨᱚᱜ ᱠᱟᱱᱟ, ᱛᱚ ᱚᱱᱟ ᱤᱫᱤ ᱛᱮ ᱛᱚ ᱥᱮᱞᱯᱷᱤ ᱵᱟᱲᱟ ᱧᱚᱜᱚᱜ ᱟᱵᱚᱱ᱾ ᱟᱫᱚ ᱱᱟᱦᱟᱜ ᱥᱤᱫᱷᱟᱹ ᱡᱚᱢ ᱧᱩ ᱩᱛᱟᱹᱨ ᱡᱚᱦᱚᱜ ᱵᱚᱱ ᱧᱟᱯᱟᱢᱟ᱾ ᱧᱩ ᱢᱟ ᱵᱟᱝ, ᱠᱷᱟᱹᱞᱤ ᱡᱚᱢ᱾ ᱟᱨ ᱧᱮᱞ ᱜᱮ ᱟᱹᱵᱤᱱ ᱫᱚ ᱵᱞᱚᱜ ᱠᱚᱨᱮ ᱜᱮᱵᱤᱱ ᱧᱮᱞ ᱠᱮᱫ ᱪᱮᱫ ᱞᱮᱠᱟ ᱠᱷᱮᱞ ᱠᱚᱢᱟ᱾ ᱟᱨ ᱱᱤᱭᱟᱹ ᱫᱷᱟᱣ ᱫᱚ ᱚᱱᱠᱟ ᱢᱟᱲᱟᱝ ᱞᱮᱠᱟ ᱵᱟᱠᱚ ᱡᱟᱣᱨᱟ ᱞᱮᱱᱟ᱾ ᱢᱟᱲᱟᱝ ᱫᱷᱟᱣ ᱡᱟᱦᱟᱸ ᱞᱮᱠᱟ ᱡᱟᱣᱨᱟ ᱠᱚ ᱦᱩᱭ ᱞᱮᱱᱟ, ᱱᱤᱭᱟᱹ ᱫᱷᱟᱣ ᱫᱚ ᱠᱟᱹᱡ ᱰᱮᱢᱮᱡᱽ ᱫᱷᱟᱨᱟ ᱧᱚᱜ ᱜᱮᱭᱟ ᱡᱟᱣᱨᱟ ᱠᱚᱫᱚ᱾ ᱵᱟᱹᱵᱩ ᱵᱚᱱ ᱩᱞᱴᱟᱹᱣ ᱧᱚᱜ ᱦᱚᱪᱚᱭᱟ ᱱᱤᱛᱚᱜ᱾ ᱱᱚᱛᱮ, ᱱᱚᱛᱮ᱾ ᱢᱟ, ᱪᱚᱞᱚ᱾ ᱦᱚᱸ, ᱪᱚᱞᱚ᱾ ᱟᱨ ᱠᱟᱹᱡ᱾ ᱪᱚᱞᱚ, ᱦᱟᱱᱮ᱾ ᱪᱚᱞᱚ, ᱟᱨ ᱫᱚ᱾ ᱪᱚᱞᱚ᱾ ᱵᱟᱭ ᱫᱟᱲᱮᱭᱟᱜ ᱠᱷᱟᱱ ᱨᱟᱜᱮᱜᱼᱟᱭ᱾ ᱪᱚᱞᱚ᱾ ᱢᱟ, ᱢᱟ, ᱟᱨ ᱫᱚᱦᱲᱟ᱾ ᱵᱟᱭ ᱫᱟᱲᱮᱭᱟᱫ ᱠᱷᱟᱱ ᱨᱟᱜᱮᱜᱼᱟᱭ᱾ ᱪᱚᱞᱚ, ᱪᱚᱞᱚ᱾ ᱵᱟᱹᱵᱩ᱾ ᱵᱟᱹᱵᱩ᱾ ᱳ, ᱪᱚᱞᱚ, ᱪᱚᱞᱚ᱾ ᱵᱟᱵᱟ ᱨᱮ, ᱵᱟᱵᱟ ᱨᱮ, ᱵᱟᱵᱟ ᱨᱮ᱾ ᱪᱚᱞᱚ, ᱪᱚᱞᱚ᱾ ᱢᱟᱨ, ᱢᱟᱨ᱾ ᱦᱳᱭ᱾ ᱦᱳᱭ, ᱞᱟᱸᱜᱟ᱾ ᱵᱟᱭ ᱫᱟᱲᱮ ᱜᱚᱫᱟᱜ ᱠᱷᱟᱱᱮ ᱠᱮᱸ ᱠᱮᱸᱜ ᱠᱟᱱᱟᱭ᱾ ᱛᱤ ᱱᱚᱝᱠᱟᱭ ᱛᱮᱱ ᱠᱚᱜ ᱠᱟᱱ ᱠᱷᱟᱱ ᱵᱟᱭ ᱩᱞᱴᱟᱹᱣ ᱫᱟᱲᱮ ᱜᱚᱫᱟᱜ ᱠᱟᱱᱟ᱾ ᱩᱞᱴᱟᱹᱣ ᱫᱚ ᱩᱞᱴᱟᱹᱜ ᱠᱟᱱᱟ ᱟᱡ ᱛᱮᱜᱮ᱾ ᱟᱨ ᱵᱟᱭ ᱩᱞᱴᱟᱹᱣ ᱫᱟᱲᱮᱭᱟᱜ ᱠᱷᱟᱱ ᱚᱱᱮ ᱚᱱᱠᱟ ᱠᱮᱸ ᱠᱮᱸᱜ ᱠᱟᱱᱟᱭ ᱩᱱᱤ᱾ ᱵᱟᱹᱵᱩ᱾ ᱟᱨ ᱛᱤ ᱡᱚᱢᱮᱫᱼᱟ ᱚᱱᱠᱟ ᱠᱟᱛᱮ, ᱚᱱᱟ ᱛᱮᱜᱮ ᱚᱛ ᱠᱚᱨᱮ ᱫᱚ ᱢᱩ ᱠᱚ ᱛᱩᱠᱩᱡᱚᱜᱼᱟ᱾ ᱱᱚᱛᱮ, ᱱᱚᱛᱮ᱾ ᱱᱚᱜᱼᱚ ᱱᱟ ᱛᱤ ᱵᱟᱭ ᱦᱩᱭᱩᱜᱼᱟ᱾ ᱵᱟᱹᱵᱩ᱾ ᱳ᱾ ᱢᱟ ᱦᱟᱯᱮ, ᱛᱚᱵᱮ ᱫᱮᱞᱟ ᱵᱚᱱ ᱫᱟᱠᱟ ᱵᱚᱱ ᱡᱚᱢ ᱤᱫᱤ ᱞᱮᱜᱮ᱾ ᱫᱮᱞᱟ ᱢᱟᱹᱭ᱾ ᱫᱮᱞᱟ ᱦᱤᱡᱩᱜ ᱢᱮ᱾ ᱟᱹᱵᱤᱱ ᱫᱚ ᱥᱤᱢ ᱡᱤᱞ ᱪᱮ ᱥᱩᱠᱨᱤ ᱡᱤᱞ? ᱟᱹᱞᱤᱧ ᱫᱚ ᱥᱩᱠᱨᱤ ᱡᱤᱞ ᱜᱮ᱾ ᱥᱩᱠᱨᱤ ᱡᱤᱞ ᱜᱮ᱾ ᱥᱩᱠᱨᱤ ᱫᱚ ᱧᱟᱢᱚᱜ ᱠᱟᱱ ᱜᱮᱭᱟ᱾ ᱦᱟᱯᱮ, ᱱᱩᱭ ᱢᱟᱹᱞᱤᱥ ᱮ ᱧᱟᱢ ᱠᱟᱱᱟ᱾ ᱱᱚᱛᱮ ᱢᱮ, ᱱᱚᱛᱮ ᱢᱮ, ᱱᱚᱛᱮ ᱢᱮ᱾ ᱪᱮᱫ ᱞᱮᱠᱟ ᱵᱩᱡᱷᱟᱹᱜ ᱠᱟᱱᱟ? ᱩᱵ ᱛᱮ ᱞᱟᱴᱷᱟᱭᱮᱱᱟ᱾ ᱫᱮᱞᱟ ᱡᱚᱢ ᱞᱮᱜᱮ ᱵᱚᱱ᱾ ᱚᱱᱟ ᱯᱳᱞᱴᱨᱤ᱾ ᱥᱩᱠᱨᱤ ᱡᱤᱞ ᱵᱟᱢ ᱫᱮᱠᱷᱟᱣ ᱞᱮᱫ ᱫᱚ? ᱦᱟᱹᱴᱤᱧ ᱪᱟᱵᱟ᱾ ᱪᱟᱵᱟᱭᱮᱱᱟ? ᱱᱚᱜᱼᱚᱭ ᱫᱚ ᱢᱮᱱᱟᱜ ᱜᱮᱭᱟ᱾ ᱚ, ᱪᱟᱵᱟᱭᱮᱱᱟ᱾ ᱠᱷᱟᱹᱞᱤ ᱢᱚᱥᱞᱟ ᱜᱮ ᱱᱤᱛᱚᱜ ᱥᱟᱨᱮᱡ ᱮᱱᱟ᱾ ᱥᱩᱠᱨᱤ ᱡᱤᱞ ᱞᱮᱠᱟ ᱫᱚ ᱥᱤᱢ ᱡᱤᱞ ᱦᱚᱸ ᱨᱟᱯᱟᱜ᱾ ᱫᱟᱠᱟ ᱠᱚᱦᱚᱸ ᱵᱚᱱ ᱡᱚᱢ ᱦᱩᱭ ᱠᱮᱜᱼᱟ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱹᱣᱨᱤ ᱵᱚᱱ ᱟᱹᱨᱩᱵᱚᱜᱼᱟ, ᱟᱹᱨᱩᱵᱚᱜᱼᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾